ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱠᱷᱚᱵᱚᱨ᱾ ᱛᱤᱦᱤᱧ ᱢᱤᱱᱟᱹᱧᱟ ᱜᱳᱰᱰᱟ ᱡᱤᱞᱟ ᱨᱮᱭᱟᱜ ᱵᱳᱣᱟᱨᱤᱭᱟᱨ ᱯᱨᱚᱠᱷᱚᱸᱰ ᱪᱷᱮᱛᱨᱚ ᱨᱮᱭᱟᱜ ᱢᱮᱝᱜᱷᱤ ᱯᱚᱧᱪᱟᱭᱮᱛ ᱨᱮ, ᱟᱨ ᱟᱛᱩ ᱨᱮᱭᱟᱜ ᱧᱩᱛᱩᱢ ᱫᱚ ᱠᱟᱱᱟ ᱢᱮᱨᱮᱰᱮᱰᱮ᱾ ᱱᱚᱰᱮ ᱟᱹᱫᱤᱢ ᱡᱚᱱᱡᱟᱛᱤ ᱯᱟᱦᱟᱲᱤᱭᱟ ᱥᱚᱢᱩᱫᱟᱭ ᱨᱮᱱ ᱦᱚᱲ ᱱᱚᱰᱮ ᱠᱚ ᱛᱟᱦᱮᱱᱚᱜ ᱠᱟᱱᱟ᱾ ᱟᱨ ᱱᱚᱰᱮ ᱛᱟᱠᱨᱤᱵᱟᱱ ᱠᱚ ᱢᱮᱱᱫᱟ ᱱᱚᱰᱮ ᱞᱟᱜᱽᱵᱷᱟᱜᱽ 19 ᱚᱲᱟᱜ ᱜᱟᱱ ᱯᱟᱦᱟᱲᱤᱭᱟ ᱚᱲᱟᱜ ᱢᱮᱱᱟᱜᱼᱟ᱾ ᱟᱨ ᱛᱤᱦᱤᱧ ᱚᱱᱟ ᱡᱟᱭᱜᱟ ᱨᱮᱜᱮ ᱢᱤᱱᱟᱹᱧᱟ᱾ ᱱᱚᱰᱮᱱᱟᱜ ᱡᱚ ᱥᱚᱨᱠᱟᱨ ᱫᱣᱟᱨᱟᱭ ᱪᱟᱞᱟᱣᱮᱫ ᱠᱟᱱ ᱡᱚ ᱢᱚᱦᱟᱛᱣᱟᱠᱟᱝᱠᱷᱤ ᱭᱳᱡᱽᱱᱟ, ᱡᱚ ᱭᱳᱡᱽᱱᱟᱭ ᱪᱟᱞᱟᱣᱮᱫ ᱠᱟᱱ ᱟᱹᱫᱤᱢ ᱡᱚᱱᱡᱟᱛᱤ ᱥᱚᱢᱩᱫᱟᱭ ᱨᱮᱱ ᱯᱟᱦᱟᱲᱤᱭᱟ ᱠᱚ ᱦᱚᱲ ᱞᱟᱹᱜᱤᱫ, ᱡᱮ ᱱᱚᱰᱮᱱᱟᱜ ᱵᱤᱠᱟᱥ ᱞᱟᱹᱜᱤᱫ ᱚᱠᱟ ᱭᱳᱡᱽᱱᱟᱭ ᱪᱟᱞᱟᱣᱮᱫ ᱠᱟᱱ, ᱪᱮᱫ ᱱᱚᱰᱮ ᱦᱟᱹᱵᱤᱡ ᱥᱮᱴᱮᱨ ᱟᱠᱟᱱᱟ ᱥᱮ ᱵᱟᱝ ᱥᱮᱴᱮᱨ ᱟᱠᱟᱱᱟ, ᱚᱱᱟ ᱠᱚ ᱞᱟᱹᱜᱤᱫ ᱟᱯᱮ ᱥᱟᱱᱟᱢ ᱠᱚᱧ ᱜᱟᱯᱟᱞᱢᱟᱨᱟᱣ ᱦᱚᱪᱚ ᱵᱚᱱᱟ᱾ ᱛᱤᱦᱤᱧ ᱚᱠᱟ ᱵᱚᱱ ᱧᱮᱞᱮᱫ ᱠᱟᱱ ᱱᱚᱣᱟ ᱭᱳᱡᱽᱱᱟ ᱧᱮᱞᱚᱜ ᱠᱟᱱ, ᱱᱚᱜᱼᱚ ᱱᱚᱣᱟ ᱫᱚ ᱪᱟᱵᱩᱛᱨᱟ ᱠᱟᱱ ᱛᱟᱠᱚᱣᱟ᱾ ᱱᱚᱣᱟ ᱫᱚ ᱥᱚᱨᱠᱟᱨ ᱫᱣᱟᱨᱟᱭ ᱵᱮᱱᱟᱣ ᱟᱠᱟᱫ ᱠᱚᱣᱟ᱾ ᱱᱚᱜᱼᱚᱭ ᱪᱟᱵᱩᱛᱨᱟ ᱧᱮᱞᱚᱜ ᱠᱟᱱᱟ, ᱱᱚᱣᱟ ᱪᱟᱵᱩᱛᱨᱟ ᱨᱮᱭᱟᱜ ᱪᱤᱱᱦᱟᱹ ᱠᱟᱱᱟ, ᱱᱚᱣᱟ ᱪᱟᱵᱩᱛᱨᱟ ᱠᱟᱱ ᱛᱟᱠᱚᱣᱟ᱾ ᱱᱚᱣᱟ ᱥᱚᱨᱠᱟᱨᱮ ᱮᱢ ᱟᱠᱟᱫ ᱠᱚᱣᱟ, ᱱᱚᱣᱟ ᱡᱷᱟᱲᱠᱷᱚᱸᱰ ᱥᱚᱨᱠᱟᱨ ᱱᱚᱜᱼᱚ ᱱᱚᱣᱟ ᱪᱟᱵᱩᱛᱨᱟ ᱮᱢ ᱟᱠᱟᱫ ᱠᱚᱣᱟ᱾ ᱟᱨ ᱱᱚᱰᱮᱱᱟᱜ ᱡᱚ ᱥᱛᱷᱤᱛᱤ ᱠᱟᱱᱟ, ᱠᱟᱯᱷᱤ ᱵᱟᱫᱛᱟᱨ ᱥᱛᱷᱤᱛᱤ ᱨᱮ ᱱᱚᱰᱮᱱ ᱠᱚ ᱯᱟᱦᱟᱲᱤᱭᱟ ᱥᱚᱢᱩᱫᱟᱭ ᱨᱮᱱ ᱦᱚᱲ ᱠᱚ ᱡᱤᱣᱮᱫᱚᱜ ᱠᱟᱱᱟ᱾ ᱟᱹᱰᱤ ᱫᱩᱠ ᱥᱟᱞᱟᱜ ᱞᱟᱹᱞᱟᱹᱭ ᱦᱩᱭᱩᱜ ᱠᱟᱱᱟ ᱡᱮ ᱱᱚᱣᱟ ᱪᱷᱮᱛᱨᱚ ᱨᱮᱱ, ᱱᱚᱣᱟ ᱟᱹᱫᱤᱢ ᱡᱚᱱᱡᱟᱛᱤ ᱥᱚᱢᱩᱫᱟᱭ ᱨᱮᱱ ᱦᱚᱲ ᱱᱩᱱᱟᱹᱜ ᱛᱟᱠᱞᱤᱯ, ᱫᱩᱠ ᱛᱟᱠᱞᱤᱯ ᱠᱚ ᱛᱟᱦᱮᱱᱚᱜ ᱠᱟᱱ, ᱟᱹᱠᱷᱤᱨ ᱱᱚᱰᱮᱱ ᱠᱚ ᱥᱚᱨᱠᱟᱨ, ᱱᱚᱰᱮᱱ ᱠᱚ ᱡᱚᱱᱯᱨᱚᱛᱤᱱᱤᱫᱷᱤ ᱟᱹᱠᱷᱤᱨ ᱪᱮᱫ ᱠᱚ ᱪᱤᱠᱟᱹᱭᱮᱫ ᱠᱟᱱ ᱠᱟᱨᱚᱱ ᱛᱮ ᱱᱚᱰᱮᱱᱟᱜ ᱵᱤᱠᱟᱥ ᱱᱤᱛ ᱦᱟᱹᱵᱤᱡ ᱵᱟᱝ ᱧᱮᱞᱚᱜᱚᱜ ᱠᱟᱱᱟ᱾ ᱟᱨᱤᱧ ᱵᱟᱲᱟᱭ ᱦᱚᱪᱚ ᱵᱚᱱᱟ ᱡᱮ ᱱᱚᱣᱟ ᱢᱮᱨᱮᱰᱮᱰᱮ ᱟᱛᱳ ᱫᱚ ᱵᱳᱣᱟᱨᱡᱳᱨ ᱯᱨᱚᱠᱷᱚᱸᱰ ᱢᱩᱠᱷᱭᱟᱞᱚᱭ ᱠᱷᱚᱱ ᱞᱟᱜᱽᱵᱷᱟᱜᱽ 7-8 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱟᱨ ᱱᱚᱰᱮᱱᱟᱜ ᱥᱛᱷᱤᱛᱤ ᱠᱟᱯᱷᱤ ᱵᱟᱫᱛᱟᱨ ᱥᱛᱷᱤᱛᱤ ᱨᱮᱠᱚ ᱛᱟᱦᱮᱱᱚᱜ ᱠᱟᱱᱟ᱾ ᱵᱟᱝ ᱫᱚ ᱱᱚᱰᱮ ᱥᱚᱲᱚᱠ ᱢᱮᱱᱟᱜᱼᱟ, ᱵᱟᱝ ᱫᱚ ᱵᱤᱡᱽᱞᱤ ᱢᱮᱱᱟᱜᱼᱟ, ᱟᱨ ᱵᱟᱝ ᱫᱚ ᱧᱩᱭ ᱨᱮᱭᱟᱜ ᱡᱟᱦᱟᱱ ᱥᱚᱢᱩᱪᱤᱛ ᱵᱮᱵᱚᱥᱛᱷᱟ ᱠᱚ ᱧᱟᱢ ᱠᱟᱫᱟ᱾ ᱱᱚᱰᱮᱱ ᱠᱚ ᱦᱚᱲ ᱧᱩᱭ ᱞᱟᱹᱜᱤᱫ ᱡᱷᱟᱨᱱᱟ ᱰᱟᱹᱰᱤ ᱨᱮᱭᱟᱜ ᱫᱟᱜ ᱠᱚ ᱧᱩ ᱧᱩ ᱞᱟᱹᱜᱤᱫ ᱠᱚ ᱵᱤᱵᱚᱥ ᱟᱠᱟᱱᱟ᱾ ᱥᱚᱸᱜᱮ ᱛᱮ ᱱᱚᱰᱮ ᱚᱠᱟ ᱥᱚᱲᱚᱠ ᱠᱟᱱ, ᱥᱚᱲᱚᱠ ᱢᱟᱵᱚᱱ ᱧᱮᱞᱮᱫ ᱠᱟᱱ ᱛᱟᱵᱮ ᱵᱤᱞᱠᱩᱞ ᱪᱟᱠᱟᱪᱟᱠ ᱧᱮᱞᱚᱜᱚᱜ ᱠᱟᱱᱟ᱾ ᱱᱚᱰᱮ ᱞᱟᱹᱴᱩ ᱞᱟᱹᱴᱩ ᱫᱷᱤᱨᱤ ᱧᱮᱞᱚᱜ ᱠᱟᱱᱟ, ᱱᱚᱣᱟ ᱥᱚᱨᱠᱟᱨ ᱫᱣᱟᱨᱟᱭ ᱮᱢ ᱟᱠᱟᱫ ᱠᱚᱣᱟ ᱚᱱᱟ ᱫᱷᱤᱨᱤ, ᱟᱨ ᱱᱚᱣᱟ ᱫᱷᱤᱨᱤ ᱪᱮᱛᱟᱱ ᱪᱮᱛᱟᱱ ᱛᱮᱜᱮ ᱱᱩᱠᱩ ᱫᱚᱠᱚ ᱦᱤᱡᱩᱜ ᱥᱮᱱᱚᱜᱚᱜ ᱠᱟᱱᱟ᱾ ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ ᱡᱮ ᱡᱷᱟᱲᱠᱷᱚᱸᱰ ᱥᱚᱨᱠᱟᱨ ᱱᱤᱱᱟᱹᱜ ᱱᱤᱱᱟᱹᱜ ᱥᱠᱤᱢ, ᱱᱤᱱᱟᱹᱜ ᱱᱤᱱᱟᱹᱜ ᱭᱳᱡᱽᱱᱟᱭ ᱪᱟᱞᱟᱣ ᱮᱫᱟ ᱱᱚᱰᱮᱱ ᱟᱹᱫᱤᱢ ᱡᱚᱱᱡᱟᱛᱤ ᱯᱟᱦᱟᱲᱤᱭᱟ ᱥᱚᱢᱩᱫᱟᱭ ᱨᱮᱱ ᱦᱚᱲ ᱠᱚ ᱞᱟᱹᱜᱤᱫ, ᱢᱮᱱᱠᱷᱟᱱ ᱥᱟᱹᱦᱤ ᱨᱩᱯ ᱛᱮ ᱱᱚᱰᱮᱱ ᱠᱚ ᱦᱚᱲ ᱦᱟᱹᱵᱤᱡ ᱱᱚᱣᱟ ᱭᱳᱡᱽᱱᱟ ᱨᱮᱭᱟᱜ ᱞᱟᱵᱷ ᱵᱟᱠᱚ ᱧᱟᱢ ᱫᱟᱲᱮᱭᱟᱜ ᱠᱟᱱᱟ᱾ ᱟᱨᱤᱧ ᱵᱟᱲᱟᱭ ᱦᱚᱪᱚ ᱵᱚᱱᱟ ᱡᱮ ᱱᱚᱣᱟ ᱪᱷᱮᱛᱨᱚ ᱚᱠᱟ ᱵᱳᱣᱟᱨᱡᱳᱨ ᱯᱨᱚᱠᱷᱚᱸᱰ ᱪᱷᱮᱛᱨᱚ ᱠᱟᱱ, ᱱᱚᱣᱟ ᱫᱚ ᱵᱮᱦᱟᱫ ᱦᱤ ᱚᱱᱩᱥᱩᱪᱤᱛ ᱡᱚᱱᱡᱟᱛᱤ ᱪᱷᱮᱛᱨᱚ ᱠᱟᱱᱟ᱾ ᱱᱚᱰᱮ ᱫᱚ ᱟᱹᱰᱤ ᱟᱹᱫᱤᱵᱟᱹᱥᱤ ᱵᱮᱞᱴ ᱠᱟᱱᱟ᱾ ᱱᱚᱰᱮ ᱟᱹᱫᱤᱵᱟᱹᱥᱤ ᱯᱟᱦᱟᱲᱤᱭᱟ ᱥᱚᱢᱩᱫᱟᱭ ᱨᱮᱱ ᱦᱚᱲ ᱚᱫᱷᱤᱠᱟᱝᱥ ᱠᱚ ᱱᱚᱰᱮ ᱠᱚ ᱱᱤᱭᱟᱹ ᱯᱨᱚᱠᱷᱚᱸᱰ ᱨᱮᱠᱚ ᱛᱟᱦᱮᱱᱚᱜ ᱠᱟᱱᱟ᱾ ᱢᱮᱱᱠᱷᱟᱱ ᱱᱚᱰᱮᱱᱟᱜ ᱥᱛᱷᱤᱛᱤ ᱠᱟᱯᱷᱤ ᱵᱟᱫᱛᱟᱨ ᱥᱛᱷᱤᱛᱤ ᱨᱮᱠᱚ ᱛᱟᱦᱮᱱᱚᱜ ᱠᱟᱱᱟ᱾ ᱟᱨᱤᱧ ᱵᱟᱲᱟᱭ ᱦᱚᱪᱚ ᱵᱚᱱᱟ ᱡᱮ ᱱᱚᱣᱟ ᱪᱷᱮᱛᱨᱚ ᱫᱚ ᱵᱳᱨᱤᱭᱳ ᱵᱤᱫᱷᱟᱱ ᱥᱚᱵᱷᱟ ᱪᱷᱮᱛᱨᱚ ᱠᱟᱱᱟ ᱟᱨ ᱨᱟᱡᱽᱢᱚᱦᱚᱞ ᱞᱳᱠ ᱥᱚᱵᱷᱟ ᱪᱷᱮᱛᱨᱚ ᱠᱟᱱᱟ᱾ ᱟᱨ ᱱᱚᱰᱮ ᱡᱷᱟᱲᱠᱷᱚᱸᱰ ᱟᱞᱟᱜᱽ ᱠᱟᱛᱮ ᱱᱚᱰᱮ ᱞᱟᱜᱟᱛᱟᱨ ᱟᱭᱢᱟ ᱰᱷᱮᱨ ᱱᱮᱛᱟ ᱠᱚ ᱵᱮᱱᱟᱣᱱᱟ᱾ ᱱᱚᱰᱮ ᱠᱷᱚᱡ ᱞᱚᱵᱤᱱ ᱦᱮᱢᱵᱨᱚᱢ ᱦᱚᱸ ᱵᱤᱫᱷᱟᱭᱚᱠ ᱮ ᱛᱟᱦᱮᱸ ᱠᱟᱱᱟ, ᱛᱟᱞᱟᱢ ᱢᱟᱨᱟᱱᱰᱤ ᱦᱚᱸ ᱵᱤᱫᱷᱟᱭᱚᱠ ᱮ ᱛᱟᱦᱮᱸ ᱠᱟᱱᱟ᱾ ᱥᱟᱶ ᱥᱚᱸᱜᱮ ᱛᱮ ᱱᱚᱰᱮ ᱟᱭᱢᱟ ᱞᱮᱠᱟᱱ ᱮᱢᱯᱤ ᱠᱚ ᱵᱮᱱᱟᱣ ᱠᱟᱱᱟ᱾ ᱱᱚᱰᱮ ᱵᱤᱡᱚᱭ ᱦᱟᱸᱥᱫᱟ ᱢᱮᱱᱟᱭᱟ, ᱦᱮᱢᱞᱟᱞ ᱢᱩᱨᱢᱩ ᱦᱚᱸ ᱱᱚᱰᱮᱱᱟᱜ ᱪᱷᱮᱛᱨᱚ ᱨᱮᱭᱟᱜ ᱮ ᱱᱮᱛᱨᱤᱛᱵ ᱠᱟᱫᱟ, ᱱᱚᱣᱟ ᱠᱚ ᱪᱷᱮᱛᱨᱚ ᱨᱮᱭᱟᱜ᱾ ᱢᱮᱱᱠᱷᱟᱱ ᱛᱮᱦᱮᱧ ᱟᱹᱫᱤᱵᱟᱹᱥᱤ ᱱᱮᱛᱟ ᱦᱚᱸ ᱡᱟᱹᱯᱤᱫ ᱛᱷᱤᱨ ᱨᱮ ᱢᱮᱱᱟᱜ ᱠᱚᱣᱟ᱾ ᱛᱮᱦᱮᱧ ᱱᱚᱰᱮᱱ ᱠᱚ ᱦᱚᱲ, ᱱᱚᱰᱮᱱ ᱠᱚ ᱜᱟᱹᱱᱤ ᱜᱩᱨᱤᱵ ᱵᱟᱠᱚ ᱧᱮᱞ ᱩᱯᱨᱩᱢᱮᱫ ᱠᱚᱣᱟ ᱡᱮ ᱱᱩᱠᱩᱣᱟᱜ ᱵᱮᱵᱚᱥᱛᱷᱟ ᱪᱮᱫ ᱞᱮᱠᱟᱛᱮ ᱢᱚᱡᱽᱵᱩᱛᱚᱜᱼᱟ᱾ ᱛᱮᱦᱮᱧ ᱟᱡᱟᱫᱤ ᱠᱷᱚᱡ ᱪᱮᱫ ᱞᱮᱠᱟ ᱱᱚᱰᱮᱱ ᱠᱚ ᱦᱚᱲ ᱠᱚ ᱛᱟᱦᱮᱱᱚᱜ ᱠᱟᱱ ᱛᱟᱦᱮᱱ ᱞᱟᱦᱟ, ᱴᱷᱤᱠ ᱚᱱᱠᱟ ᱜᱮ ᱱᱤᱛ ᱦᱚᱸ ᱡᱤᱣᱮᱫ ᱞᱟᱹᱜᱤᱫ ᱠᱚ ᱢᱚᱡᱽᱵᱩᱨ ᱠᱟᱱᱟ᱾ ᱟᱨ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱪᱟᱵᱩᱛᱨᱟ ᱠᱚ ᱵᱮᱱᱟᱣ ᱟᱠᱟᱫ ᱠᱚᱣᱟ, ᱱᱚᱜᱼᱚᱭ ᱪᱟᱵᱩᱛᱨᱟ ᱨᱮᱭᱟᱜ ᱥᱛᱷᱤᱛᱤ ᱪᱮᱫ ᱞᱮᱠᱟ ᱧᱮᱞᱚᱜᱚᱜ ᱠᱟᱱᱟ᱾ ᱟᱨ ᱱᱚᱰᱮᱱ ᱠᱚ ᱦᱚᱲ ᱢᱮᱱᱟᱜ ᱠᱚᱣᱟ, ᱩᱱᱠᱩ ᱥᱚᱸᱜᱮᱧ ᱜᱟᱯᱟᱞ ᱢᱟᱨᱟᱣ ᱦᱚᱪᱚ ᱵᱚᱱᱟ ᱡᱮ ᱪᱮᱫ ᱞᱮᱠᱟ ᱱᱩᱠᱩᱣᱟᱜ ᱡᱤᱵᱚᱱ ᱡᱟᱯᱚᱱ ᱪᱮᱫ ᱞᱮᱠᱟ ᱪᱟᱞᱟᱜ ᱠᱟᱱ ᱛᱟᱠᱚᱣᱟ ᱟᱨ ᱪᱮᱫ ᱠᱚ ᱥᱩᱵᱤᱫᱷᱟ ᱠᱚ ᱧᱟᱢ ᱠᱟᱫᱟ, ᱪᱮᱫ ᱠᱚ ᱵᱟᱠᱚ ᱧᱟᱢ ᱠᱟᱫᱟ᱾ ᱫᱮᱞᱟ ᱩᱱᱠᱩ ᱥᱚᱸᱜᱮ ᱵᱚᱱ ᱜᱟᱯᱟᱞ ᱢᱟᱨᱟᱣ ᱦᱚᱪᱚ ᱵᱚᱱᱟ᱾ ᱢᱮᱱᱠᱷᱟᱱ ᱟᱹᱰᱤ ᱫᱩᱠ ᱥᱟᱞᱟᱜ ᱞᱟᱹᱞᱟᱹᱭ ᱦᱩᱭᱩᱜ ᱠᱟᱱᱟ, ᱱᱚᱰᱮᱱ ᱠᱚ ᱡᱚ ᱵᱤ ᱡᱚᱱ ᱯᱨᱚᱛᱤᱱᱤᱫᱷᱤ ᱠᱚ ᱢᱮᱱᱟᱜ ᱠᱚ, ᱛᱮᱦᱮᱧ ᱱᱚᱰᱮᱱ ᱚᱠᱚᱭ ᱵᱳᱨᱤᱭᱳ ᱵᱤᱫᱷᱟᱱ ᱥᱚᱵᱷᱟ ᱪᱷᱮᱛᱨᱚ ᱨᱮᱱ ᱵᱤᱫᱷᱟᱭᱚᱠ ᱞᱚᱵᱤᱱ ᱦᱮᱢᱵᱨᱚᱢ ᱴᱷᱮᱱ ᱦᱚᱸ ᱟᱨᱚᱡᱽ ᱢᱮᱱᱟᱜᱼᱟ, ᱥᱮ ᱱᱚᱰᱮ ᱚᱠᱚᱭ ᱵᱚᱨᱛᱚᱢᱟᱱ ᱞᱳᱠ ᱥᱚᱵᱷᱟ ᱥᱟᱝᱥᱚᱫ ᱢᱮᱱᱟᱭ ᱨᱟᱡᱽᱢᱚᱦᱚᱞ ᱵᱤᱡᱚᱭ ᱦᱟᱸᱥᱫᱟ ᱴᱷᱮᱱ ᱦᱚᱸ ᱟᱨᱚᱡᱽ ᱢᱮᱱᱟᱜᱼᱟ ᱡᱮ ᱟᱵᱮᱱ ᱵᱟᱱᱟᱨ ᱱᱮᱛᱟ ᱟᱹᱫᱤᱵᱟᱹᱥᱤ ᱦᱚᱲ ᱠᱟᱱᱟ ᱵᱮᱱ ᱟᱨ ᱟᱹᱫᱤᱵᱟᱹᱥᱤ ᱩᱛᱛᱷᱟᱱ ᱞᱟᱹᱜᱤᱫ ᱛᱷᱚᱲᱟ ᱜᱟᱱ ᱫᱷᱮᱭᱟᱱ ᱨᱮᱭᱟᱜ ᱫᱚᱨᱠᱟᱨ ᱢᱮᱱᱟᱜᱼᱟ᱾ ᱥᱟᱶ ᱥᱚᱸᱜᱮ ᱛᱮ ᱱᱚᱰᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱴᱷᱮᱱ ᱦᱚᱸ ᱤᱧᱟᱹᱜ ᱱᱮᱦᱚᱨ ᱢᱮᱱᱟᱜᱼᱟ ᱡᱮ ᱚᱠᱟ ᱭᱳᱡᱽᱱᱟᱢ ᱪᱟᱞᱟᱣᱮᱫ ᱠᱟᱱ ᱟᱹᱫᱤᱢ ᱡᱚᱱᱡᱟᱛᱤ ᱯᱟᱦᱟᱲᱤᱭᱟ ᱥᱚᱢᱩᱫᱟᱭ ᱨᱮᱱ ᱦᱚᱲ ᱠᱚ ᱞᱟᱹᱜᱤᱫ, ᱩᱱᱠᱩᱣᱟᱜ ᱵᱤᱠᱟᱥ ᱠᱚ ᱞᱟᱹᱜᱤᱫ ᱪᱮᱫ ᱱᱚᱣᱟ ᱫᱷᱟᱨᱟᱛᱚᱞ ᱨᱩᱯ ᱨᱮ ᱪᱮᱫᱟᱜ ᱵᱟᱝ ᱧᱮᱞᱚᱜᱚᱜ ᱠᱟᱱᱟ? ᱟᱹᱰᱤ ᱫᱩᱠ ᱥᱟᱞᱟᱜ ᱞᱟᱹᱞᱟᱹᱭ ᱦᱩᱭᱩᱜ ᱠᱟᱱᱟ ᱡᱮ ᱡᱷᱟᱲᱠᱷᱚᱸᱰ ᱨᱮ ᱚᱠᱟ ᱱᱤᱛᱚᱜ ᱵᱚᱨᱛᱚᱢᱟᱱ ᱥᱛᱷᱤᱛᱤ ᱧᱮᱞᱚᱜ ᱠᱟᱱ, ᱱᱚᱰᱮ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ ᱠᱟᱱᱟᱭ ᱟᱨ ᱛᱤᱦᱤᱧᱟᱜ ᱟᱹᱫᱤᱵᱟᱹᱥᱤ ᱯᱟᱦᱟᱲᱤᱭᱟ ᱥᱚᱢᱩᱫᱟᱭᱟᱜ ᱥᱛᱷᱤᱛᱤ ᱱᱚᱝᱠᱟ ᱵᱟᱫᱛᱟᱨ ᱛᱟᱦᱮᱱ, ᱱᱚᱣᱟ ᱟᱹᱰᱤ ᱜᱮ ᱫᱩᱠ ᱨᱮᱭᱟᱜ ᱠᱷᱚᱵᱚᱨ ᱠᱟᱱᱟ᱾ ᱟᱨ ᱵᱚᱱ ᱦᱩᱫᱤᱥ ᱫᱟᱲᱮᱭᱟᱜ ᱠᱟᱱᱟ ᱡᱮ ᱱᱚᱣᱟ ᱥᱛᱷᱤᱛᱤ ᱛᱟᱦᱮᱱ ᱱᱚᱣᱟ ᱯᱨᱚᱠᱷᱚᱸᱰ ᱢᱩᱠᱷᱭᱟᱞᱚᱭ ᱠᱷᱚᱱ 7-8 ᱠᱤᱞᱳᱢᱤᱴᱟᱨ ᱫᱩᱨᱤ ᱨᱮ ᱱᱚᱣᱟ ᱥᱛᱷᱤᱛᱤ ᱛᱟᱦᱮᱱ, ᱱᱚᱣᱟ ᱟᱹᱰᱤ ᱜᱮ ᱠᱷᱟᱨᱟᱯ ᱥᱛᱷᱤᱛᱤ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱᱟ, ᱟᱨ ᱱᱚᱰᱮᱧ ᱜᱟᱯᱟᱞ ᱢᱟᱨᱟᱣ ᱦᱚᱪᱚ ᱵᱚᱱᱟ, ᱱᱚᱰᱮ ᱦᱚᱲ ᱢᱮᱱᱟᱜ ᱠᱚᱣᱟ, ᱱᱚᱰᱮᱱ ᱠᱚ ᱟᱹᱫᱤᱢ ᱡᱚᱱᱡᱟᱛᱤ ᱥᱚᱢᱩᱫᱟᱭ ᱨᱮᱱ ᱦᱚᱲ ᱢᱮᱱᱟᱜ ᱠᱚᱣᱟ, ᱩᱱᱠᱩ ᱥᱚᱸᱜᱮᱧ ᱜᱟᱯᱟᱞ ᱢᱟᱨᱟᱣ ᱦᱚᱪᱚ ᱵᱚᱱᱟ᱾ ᱡᱚᱛᱚ ᱠᱷᱚᱱ ᱞᱟᱦᱟᱨᱮ ᱱᱚᱣᱟ ᱥᱟᱱᱛᱷᱟᱞᱤ ᱠᱷᱚᱵᱚᱨ ᱯᱟᱦᱴᱟ ᱠᱷᱚᱱ ᱟᱯᱮ ᱠᱚ ᱡᱚᱦᱟᱨ᱾ ᱵᱚᱞᱮᱧ ᱢᱮᱱᱫᱟ, ᱛᱤᱦᱤᱧ ᱚᱠᱟ ᱥᱚᱢᱚᱥᱭᱟ ᱠᱟᱱ ᱛᱟᱯᱮ, ᱪᱮᱫ ᱠᱚ ᱥᱚᱢᱚᱥᱭᱟ ᱠᱟᱱ ᱛᱟᱯᱮᱭᱟ? ᱪᱮᱫ ᱛᱤᱧ ᱢᱮᱱᱟ? ᱪᱮᱫ ᱠᱚ ᱥᱚᱢᱚᱥᱭᱟ ᱠᱟᱱ ᱛᱟᱯᱮᱭᱟ? दिक्कत है, हिंदी ते का नहीं। ᱪᱮᱫ ᱪᱮᱫ ᱠᱚ ᱥᱚᱢᱚᱥᱭᱟ ᱠᱟᱱ ᱛᱟᱯᱮᱭᱟ? समस्या हम लोग का, देखिए, इधर तो सड़क का समस्या है। इधर पानी का हम लोग 1.5 किलोमीटर से हम लोग पानी लाते हैं, झरना पानी पीते हैं, वही दिक्कत है। हम लोग को इंदिरा आवास नहीं बना है, वही भी दिक्कत है। इधर सड़क नहीं बना है, और इधर हम लोग पानी पीने का भी नहीं है, बिजली भी नहीं है, हम लोग अंधार में रहते हैं। अच्छा। इसलिए हम लोग को बहुत दिक्कत है। यहाँ चबूतरा बना, चबूतरा भी आधा दूर छोड़ दिया है। और सड़क भी हम लोग का नहीं है। ये तो पानी में और कादा कीचड़ में हम लोग आने पड़ता है। पानी का दिन में पूरा दिक्कत में हम लोग रहते हैं। अच्छा, क्या नाम है आपका? मेरा नाम तो मंगला पड़िया है। अच्छा। मंगला पड़िया प्रधान है। हाँ, प्रधान। मेरे डेडे का है। अच्छा, अच्छा। अब हम लोग पंचायत मेंगी पड़ता है। बोआरीजोर थाना है। और आप लोग झरना वाला पानी पीते हैं? झरना पानी पीते हैं हम लोग। अच्छा, चापाकल नहीं है? चापाकल भी नहीं है और कुछ भी नहीं, पानी भी, ये कुआं भी नहीं है। कुआं भी नहीं है? कुआं भी नहीं है। अच्छा। हम लोग झरना पानी पीते हैं। जो वहाँ कहाँ से निकालते हैं ना, वो पानी हम लोग पीते हैं। और यहाँ चापाकल भी नहीं है और कुआं भी नहीं है और इधर टैंकी बना दिया, वो भी छोड़ दिया ऐसे आधा दूर। ᱛᱚᱵᱮ ᱟᱹᱰᱤ ᱫᱩᱠ ᱥᱟᱞᱟᱜ ᱞᱟᱹᱞᱟᱹᱭ ᱦᱩᱭᱩᱜ ᱠᱟᱱᱟ ᱡᱮ ᱱᱚᱰᱮ ᱟᱹᱫᱤᱢ ᱡᱚᱱᱡᱟᱛᱤ ᱥᱚᱢᱩᱫᱟᱭ ᱨᱮᱱ ᱦᱚᱲ ᱱᱤᱛ ᱦᱟᱹᱵᱤᱡ ᱱᱚᱰᱮᱱᱟᱜ ᱚᱠᱟ ᱢᱚᱡᱽ ᱫᱟᱜ, ᱥᱩᱫᱽᱫᱷ ᱫᱟᱜ ᱵᱚᱱ ᱢᱮᱛᱟᱜ ᱠᱟᱱ, ᱚᱱᱟ ᱥᱩᱫᱽᱫᱷ ᱫᱟᱜ ᱧᱩᱭ ᱞᱟᱹᱜᱤᱫ ᱛᱮᱦᱮᱧ ᱠᱚ ᱵᱤᱵᱚᱥ ᱠᱟᱱᱟ᱾ ᱛᱮᱦᱮᱧ ᱱᱚᱰᱮᱱᱟᱜ ᱵᱟᱝ ᱫᱚ ᱠᱩᱧ ᱨᱮᱭᱟᱜ ᱵᱮᱵᱚᱥᱛᱷᱟ ᱢᱮᱱᱟᱜᱼᱟ, ᱵᱟᱝ ᱫᱚ ᱪᱟᱯᱟᱠᱚᱞ ᱨᱮᱭᱟᱜ ᱵᱮᱵᱚᱥᱛᱷᱟ ᱢᱮᱱᱟᱜᱼᱟ᱾ ᱟᱨ ᱱᱩᱠᱩ ᱱᱤᱛ ᱚᱠᱟ ᱠᱚ ᱞᱟᱹᱭᱮᱫ ᱠᱟᱱ, ᱱᱩᱠᱩ ᱫᱚᱠᱚ ᱢᱮᱱᱫᱟ ᱵᱚᱞᱮ ᱡᱷᱟᱨᱱᱟ ᱨᱮᱭᱟᱜ ᱫᱟᱜ ᱧᱩᱧᱩ ᱠᱟᱛᱮ ᱛᱮᱦᱮᱧ ᱞᱮ ᱡᱤᱣᱮᱫ ᱞᱮ ᱢᱮᱱᱟᱜ ᱞᱮᱭᱟ᱾ ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ᱾ ᱟᱨ ᱥᱟᱶ ᱥᱚᱸᱜᱮ ᱛᱮᱠᱚ ᱢᱮᱱᱫᱟ ᱱᱚᱰᱮᱱᱟᱜ ᱥᱚᱲᱚᱠ ᱨᱮᱭᱟᱜ ᱥᱛᱷᱤᱛᱤ ᱦᱚᱸ ᱠᱟᱯᱷᱤ ᱵᱟᱫᱛᱟᱨ ᱜᱮᱭᱟ᱾ ᱟᱨ ᱡᱚᱛᱚ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ ᱡᱮ ᱠᱮᱱᱫᱨᱚ ᱥᱚᱨᱠᱟᱨ ᱫᱣᱟᱨᱟ ᱚᱠᱟ, ᱠᱮᱱᱫᱨᱚ ᱥᱚᱨᱠᱟᱨ ᱥᱮ ᱨᱟᱡᱽ ᱥᱚᱨᱠᱟᱨ ᱫᱣᱟᱨᱟ ᱚᱠᱟ ᱭᱳᱡᱽᱱᱟᱭ ᱪᱟᱞᱟᱣᱮᱫ ᱠᱟᱱ ᱵᱚᱞᱮ ᱱᱚᱰᱮ, ᱪᱮᱫ ᱠᱚ ᱢᱮᱛᱟᱣᱟᱜᱼᱟ, ᱰᱤᱡᱤᱴᱟᱞ ᱤᱱᱰᱤᱭᱟ ᱚᱠᱟᱭ ᱢᱮᱱᱮᱫ ᱠᱟᱱ ᱵᱚᱞᱮ ᱯᱩᱨᱟᱹ ᱵᱷᱟᱨᱚᱛ ᱵᱚᱨᱥ ᱨᱮ ᱰᱤᱡᱤᱴᱟᱞ ᱤᱱᱰᱤᱭᱟᱧ ᱪᱟᱞᱟᱣ ᱮᱫᱟ, ᱢᱮᱱᱠᱷᱟᱱ ᱱᱚᱣᱟ ᱰᱤᱡᱤᱴᱟᱞ ᱤᱱᱰᱤᱭᱟ ᱪᱮᱫ ᱱᱚᱰᱮ ᱱᱚᱣᱟ ᱠᱚ ᱪᱷᱮᱛᱨᱚ ᱞᱟᱹᱜᱤᱫ ᱞᱟᱹᱜᱩᱜᱼᱟ ᱥᱮ ᱵᱟᱝ ᱞᱟᱹᱜᱩᱜᱼᱟ? ᱡᱚᱛᱚ ᱠᱷᱚᱱ ᱢᱟᱨᱟᱝ ᱠᱟᱛᱷᱟ ᱠᱟᱱᱟ ᱱᱚᱰᱮ ᱚᱠᱟ ᱞᱟᱭᱤᱱ ᱨᱮᱭᱟᱜ ᱵᱮᱵᱚᱥᱛᱷᱟ, ᱩᱱᱤ ᱢᱮᱱᱮᱫ ᱠᱟᱱ ᱦᱟᱨ ᱡᱟᱭᱜᱟ ᱤᱧᱤᱧ ᱞᱟᱭᱤᱱ ᱤᱧ ᱵᱮᱵᱚᱥᱛᱷᱟ ᱟᱠᱟᱫᱟ, ᱢᱮᱱᱠᱷᱟᱱ ᱪᱮᱫᱟᱜ ᱛᱤᱦᱤᱧ ᱱᱚᱣᱟ ᱯᱟᱦᱟᱲᱤᱭᱟ ᱵᱟᱥᱛᱤ ᱨᱮ ᱛᱤᱦᱤᱧ ᱦᱟᱹᱵᱤᱡ ᱱᱚᱣᱟ ᱞᱟᱭᱤᱱ ᱨᱮᱭᱟᱜ ᱵᱮᱵᱚᱥᱛᱷᱟ ᱵᱟᱝ ᱦᱩᱭ ᱟᱠᱟᱱᱟ? ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ᱾ ᱥᱚᱸᱜᱮ ᱛᱮ ᱧᱮᱞ ᱦᱚᱪᱚ ᱵᱚᱱᱟ ᱱᱚᱰᱮ ᱚᱠᱟ ᱠᱚ ᱢᱮᱱᱮᱫ ᱠᱟᱱ ᱱᱩᱠᱩ ᱟᱹᱫᱤᱢ ᱡᱟᱱᱡᱟᱛᱤ ᱥᱚᱢᱩᱫᱟᱭ ᱨᱮᱱ ᱦᱚᱲ ᱠᱚ ᱢᱮᱱᱮᱫ ᱠᱟᱱ ᱵᱚᱞᱮ ᱱᱚᱰᱮᱱᱟᱜ ᱴᱟᱝᱠᱤ ᱨᱮᱭᱟᱜ ᱥᱛᱷᱤᱛᱤ ᱠᱟᱯᱷᱤ ᱵᱟᱫᱛᱟᱨ ᱜᱮᱭᱟ᱾ ᱛᱷᱚᱲᱟ ᱧᱮᱞ ᱦᱚᱪᱚ ᱵᱚᱱᱟ, ᱤᱧ ᱥᱚᱸᱜᱮ ᱡᱚᱲᱟᱣ ᱛᱟᱦᱮᱱ ᱯᱮ, ᱦᱤᱡᱩᱜ ᱛᱟᱦᱮᱱ ᱯᱮ ᱟᱨ ᱡᱚᱲᱟᱣ ᱛᱟᱦᱮᱱ ᱯᱮ᱾ ᱯᱮ ᱧᱮᱞ ᱫᱟᱲᱮᱭᱟᱜ ᱠᱟᱱᱟ ᱱᱚᱣᱟ ᱥᱛᱷᱤᱛᱤ᱾ ᱟᱠᱷᱤᱨ ᱱᱚᱣᱟ ᱥᱚᱨᱠᱟᱨ ᱫᱣᱟᱨᱟ ᱚᱠᱟᱭ ᱪᱟᱞᱟᱣ ᱟᱠᱟᱫ ᱠᱚ, ᱚᱠᱟ ᱭᱳᱡᱽᱱᱟᱭ ᱪᱟᱞᱟᱣ ᱟᱠᱟᱫ, ᱱᱚᱰᱮ ᱴᱟᱝᱠᱤ ᱨᱮᱭᱟᱜ ᱥᱛᱷᱤᱛᱤ, ᱱᱚᱣᱟ ᱴᱟᱝᱠᱤ ᱨᱮᱭᱟᱜ ᱥᱛᱷᱤᱛᱤ ᱵᱚᱱ ᱧᱮᱞ ᱫᱟᱲᱮᱭᱟᱜ ᱠᱟᱱᱟ᱾ ᱱᱚᱰᱮ ᱠᱚ ᱧᱮᱞ ᱦᱚᱪᱚᱭᱮᱫᱤᱧᱟ, ᱱᱚᱰᱮᱱ ᱠᱚ ᱟᱹᱫᱤᱢ ᱡᱟᱱᱡᱟᱛᱤ ᱥᱚᱢᱩᱫᱟᱭ ᱨᱮᱱ ᱦᱚᱲ ᱠᱟᱱᱟ ᱠᱚ, ᱱᱩᱠᱩᱣᱟᱜ ᱥᱛᱷᱤᱛᱤ ᱧᱮᱞ ᱢᱮ᱾ ᱱᱚᱣᱟ ᱴᱟᱝᱠᱤ ᱚᱠᱟᱭ ᱵᱮᱱᱟᱣ ᱟᱠᱟᱫ ᱛᱟᱠᱚ, ᱥᱚᱨᱠᱟᱨ ᱚᱠᱟ ᱴᱟᱝᱠᱤ ᱵᱮᱱᱟᱣ ᱟᱠᱟᱫ, ᱚᱱᱟ ᱪᱮᱫ ᱞᱮᱠᱟ ᱴᱟᱝᱠᱤ ᱨᱮᱭᱟᱜ ᱥᱛᱷᱤᱛᱤ ᱢᱮᱱᱟᱜᱼᱟ? ᱱᱚᱜᱼᱚᱭ ᱟᱫᱷᱟ ᱟᱫᱷᱩᱨᱟ ᱵᱮᱱᱟᱣ ᱠᱟᱛᱮ ᱛᱤᱦᱤᱧ ᱱᱚᱣᱟ ᱴᱟᱝᱠᱤ ᱵᱟᱹᱜᱤ ᱦᱚᱴᱚ ᱠᱟᱣᱫᱟ᱾ ᱟᱨ ᱱᱚᱰᱮᱭ ᱢᱮᱱᱫᱟ ᱥᱚᱨᱠᱟᱨ ᱵᱚᱞᱮ ᱱᱚᱜᱼᱚᱭ ᱭᱳᱡᱽᱱᱟᱧ ᱮᱢᱚᱜ ᱠᱟᱱᱟ, ᱟᱨ ᱭᱳᱡᱽᱱᱟ ᱨᱮᱭᱟᱜ ᱥᱛᱷᱤᱛᱤ ᱪᱮᱫ ᱞᱮᱠᱟ ᱢᱮᱱᱟᱜᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱛᱷᱚᱲᱟ ᱱᱚᱛᱮ ᱦᱤᱡᱩᱜ ᱢᱮ, ᱧᱮᱞ ᱦᱚᱪᱚ ᱵᱚᱱᱟ᱾ ᱱᱚᱜᱼᱚᱭ ᱱᱚᱣᱟ ᱫᱚ ᱵᱳᱨᱤᱝ ᱠᱟᱫᱟ ᱠᱚ, ᱡᱟᱥᱴ ᱱᱚᱣᱟ ᱫᱚ ᱵᱳᱨᱤᱝ ᱠᱟᱱᱟ᱾ ᱟᱨ ᱵᱳᱨᱤᱝ ᱨᱮᱭᱟᱜ ᱥᱛᱷᱤᱛᱤ ᱧᱮᱞ ᱢᱮ ᱪᱮᱫ ᱞᱮᱠᱟ ᱢᱮᱱᱟᱜᱼᱟ᱾ ᱟᱨ ᱱᱚᱣᱟ ᱫᱚ ᱚᱠᱟ ᱤᱭᱟᱹ ᱠᱟᱱᱟ, ᱡᱚᱞ ᱢᱤᱱᱟᱨ ᱠᱟᱱᱟ, ᱚᱱᱟ ᱨᱮᱭᱟᱜ ᱥᱛᱷᱤᱛᱤ ᱧᱮᱞ ᱢᱮ ᱪᱮᱫ ᱞᱮᱠᱟ ᱢᱮᱱᱟᱜᱼᱟ᱾ ᱱᱚᱰᱮ ᱧᱩᱭ ᱨᱮᱭᱟᱜ ᱫᱟᱜ ᱦᱚᱸ ᱵᱟᱠᱚ ᱧᱟᱢ ᱮᱫᱟ᱾ ᱟᱨ ᱟᱹᱰᱤ ᱛᱮᱫ ᱵᱟᱫᱛᱟᱨ ᱥᱛᱷᱤᱛᱤ ᱨᱮᱠᱚ ᱡᱤᱣᱮᱫᱚᱜ ᱠᱟᱱᱟ᱾ ᱟᱹᱰᱤ ᱫᱩᱠ ᱥᱟᱞᱟᱜ ᱞᱟᱹᱞᱟᱹᱭ ᱦᱩᱭᱩᱜ ᱠᱟᱱᱟ᱾ ᱱᱚᱰᱮᱱᱤᱡ ᱵᱤᱫᱷᱟᱭᱚᱠ ᱢᱚᱦᱳᱫᱚᱭ ᱢᱟᱱᱚᱱᱤᱭᱚ ᱞᱚᱵᱤᱱ ᱦᱮᱢᱵᱨᱚᱢ ᱴᱷᱮᱱ ᱟᱜᱽᱨᱚᱡᱽ ᱢᱮᱱᱟᱜᱼᱟ ᱡᱮ ᱱᱚᱰᱮᱱ ᱠᱚ ᱯᱟᱦᱟᱲᱤᱭᱟ ᱡᱚᱱᱡᱟᱛᱤ ᱥᱚᱢᱩᱫᱟᱭ ᱨᱮᱱ ᱦᱚᱲ ᱠᱚ ᱛᱷᱚᱲᱟ ᱜᱟᱱ ᱧᱮᱞ ᱩᱯᱨᱩᱢ ᱨᱮᱭᱟᱜ ᱫᱚᱨᱠᱟᱨ ᱢᱮᱱᱟᱜᱼᱟ᱾ ᱟᱨ ᱱᱚᱰᱮᱱᱟᱜ ᱥᱚᱢᱩᱪᱤᱛ ᱞᱟᱵᱷ ᱚᱠᱟ ᱞᱮᱠᱟ ᱠᱚ ᱧᱟᱢ, ᱚᱱᱟ ᱨᱮᱭᱟᱜ ᱯᱚᱦᱚᱞ ᱨᱮᱭᱟᱜ ᱡᱟᱹᱨᱩᱲ ᱢᱮᱱᱟᱜᱼᱟ᱾ ᱱᱤᱛᱚᱜ ᱵᱚᱨᱛᱚᱢᱟᱱ ᱨᱮ ᱞᱚᱵᱤᱱ ᱦᱮᱢᱵᱨᱚᱢ ᱥᱮ ᱱᱚᱰᱮᱱᱤᱡ ᱥᱟᱝᱥᱚᱫ ᱥᱮᱫ ᱦᱚᱸ ᱟᱨᱚᱡᱽ ᱢᱮᱱᱟᱜᱼᱟ ᱡᱮ ᱱᱚᱰᱮᱱ ᱠᱚ ᱯᱟᱦᱟᱲᱤᱭᱟ ᱡᱚᱱᱡᱟᱛᱤ ᱥᱚᱢᱩᱫᱟᱭ ᱞᱟᱹᱜᱤᱫ ᱠᱩᱪ ᱱᱟ ᱠᱩᱪ ᱡᱟᱹᱨᱩᱲ ᱪᱤᱠᱟ ᱨᱮᱭᱟᱜ ᱟᱨᱚᱡᱽ ᱫᱚᱦᱚᱭᱮᱫᱟ ᱠᱚ ᱱᱚᱰᱮᱱ ᱠᱚ ᱟᱹᱫᱤᱢ ᱡᱚᱱᱡᱟᱛᱤ ᱥᱚᱢᱩᱫᱟᱭ ᱨᱮᱱ ᱦᱚᱲ᱾ ᱟᱨᱤᱧ ᱧᱮᱞ ᱦᱚᱪᱚ ᱵᱮᱱᱟ ᱠᱟᱯᱷᱤ ᱥᱛᱷᱤᱛᱤ, ᱠᱟᱯᱷᱤ ᱵᱟᱫᱛᱟᱨ ᱥᱛᱷᱤᱛᱤ ᱨᱮᱠᱚ ᱛᱟᱦᱮᱱᱚᱜ ᱠᱟᱱᱟ᱾ ᱪᱚᱞᱤᱭᱮ, ᱵᱟᱠᱤ ᱠᱷᱚᱵᱚᱨ ᱞᱟᱹᱜᱤᱫ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱨᱮᱜᱮ ᱛᱟᱦᱮᱱ ᱯᱮ ᱥᱟᱱᱛᱷᱟᱞᱤ ᱠᱷᱚᱵᱚᱨ᱾